ᱛᱤᱨᱮ ᱪᱚ ᱦᱤᱡᱩᱜ ᱠᱟᱱᱟ ᱦᱟᱸᱜ ᱱᱚᱛᱮ᱾ ᱮᱭ, ᱦᱟᱴ, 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 ᱦᱟᱴ᱾ ᱱᱩᱠᱩ ᱦᱟᱹᱲᱩ ᱪᱮᱫ ᱦᱚᱸ ᱵᱟᱝ ᱠᱚ ᱫᱚᱦᱚᱭᱟ᱾ ᱦᱟᱴ! ᱡᱚᱛᱚ ᱠᱚ ᱡᱚᱢ ᱪᱟᱵᱟ ᱠᱮᱫᱟ ᱮᱠᱮᱵᱟᱨᱮ᱾ ᱟᱨᱮ? ᱡᱚᱦᱟᱨ, ᱡᱚᱦᱟᱨ᱾ ᱟᱨᱮ ᱜᱚᱢᱠᱮ, ᱦᱮᱸ ᱱᱟ, ᱚᱠᱟᱭᱮᱱᱟ? ᱢᱟ, ᱢᱟ, ᱱᱚᱰᱮ ᱜᱮ ᱫᱩᱲᱩᱵ ᱛᱟᱞᱟᱝ ᱢᱮ, ᱢᱟ᱾ ᱟᱹᱰᱤᱢ ᱞᱮᱴ ᱠᱮᱫ ᱛᱟᱞᱟᱝᱟ᱾ ᱢᱮᱱᱫᱟᱹᱧ ᱪᱟ ᱱᱟᱥᱮᱱᱟᱜ ᱦᱮᱰᱮᱡ ᱜᱚᱫ ᱠᱟᱜ ᱢᱮ ᱦᱟᱸᱜ᱾ ᱦᱮᱸ? ᱵᱟᱝ, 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 ᱪᱟ ᱠᱚᱨᱮᱱᱟᱜ ᱫᱚᱨᱠᱟᱨ ᱫᱚ ᱵᱟᱹᱱᱩᱜᱼᱟ᱾ ᱪᱟ ᱠᱚᱫᱚ ᱵᱟᱝ ᱦᱩᱭᱩᱜᱼᱟ᱾ ᱟᱨᱮ ᱜᱚᱢᱠᱮ, ᱟᱪᱪᱷᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱵᱟᱝ ᱪᱚᱸᱫᱟ ᱦᱩᱭᱩᱜᱼᱟ᱾ ᱟᱫᱚ ᱡᱚᱛᱚ ᱦᱚᱲ ᱱᱟᱯᱟᱭ ᱵᱟᱲᱟ ᱜᱮᱛᱚ? ᱦᱮᱸ, ᱱᱟᱯᱟᱭ ᱵᱟᱲᱟ ᱜᱮ, ᱠᱳᱱᱳ ᱚᱱᱠᱟᱱ ᱮᱴᱠᱮᱴᱚᱬᱮ ᱫᱚ ᱵᱟᱹᱱᱩᱜᱼᱟ᱾ ᱟᱢᱟᱜ ᱫᱟᱭᱟ ᱫᱩᱞᱟᱹᱲ ᱛᱮ ᱱᱟᱯᱟᱭ ᱜᱮ ᱢᱮᱱᱟᱜ ᱞᱮᱭᱟ᱾ ᱱᱟᱯᱟᱭ ᱛᱟᱦᱮᱸ ᱞᱮᱠᱷᱟᱱ ᱜᱮ ᱱᱟᱯᱟᱭ᱾ ᱦᱮᱸ, ᱱᱟᱯᱟᱭ ᱛᱟᱦᱮᱸ ᱞᱮᱱ ᱜᱮ ᱵᱷᱟᱜᱮ᱾ ᱟᱪᱪᱷᱟ, ᱤᱧ ᱵᱮᱥᱤ ᱠᱷᱚᱱ ᱵᱟᱹᱧ ᱡᱤᱨᱟᱹᱜ ᱠᱟᱱᱟ, ᱴᱷᱤᱠ ᱜᱮᱭᱟ? ᱠᱟᱛᱷᱟ ᱦᱩᱭᱩᱜ ᱠᱟᱱᱟ, ᱡᱟᱦᱟᱸ ᱤᱧ ᱢᱮᱱ ᱞᱮᱫᱟ, ᱚᱱᱟ ᱴᱷᱤᱠ ᱴᱷᱟᱠ ᱜᱮᱭᱟ ᱛᱚ? ᱦᱳᱭ ᱜᱚᱢᱠᱮ, ᱚᱱᱟ ᱫᱚ ᱵᱟᱝ ᱢᱮᱱ ᱦᱩᱭᱩᱜᱼᱟ, ᱚᱱᱟ ᱫᱚᱞᱤᱧ ᱵᱩᱡᱷᱟᱹᱣ ᱠᱮᱫᱟ᱾ ᱚᱱᱟ ᱫᱚ ᱟᱞᱚᱵᱤᱱ ᱵᱷᱟᱹᱵᱤᱜᱼᱟ᱾ ᱵᱷᱟᱹᱵᱤ ᱨᱮᱭᱟᱜ ᱠᱟᱛᱷᱟ ᱜᱮᱛᱚ ᱠᱟᱱᱟ᱾ ᱩᱱᱟᱹᱜ ᱴᱟᱠᱟᱧ ᱤᱱᱵᱷᱮᱥᱴ ᱮᱫᱟ, ᱪᱮᱫ ᱱᱚᱝᱠᱟ ᱜᱮ? 2026 ᱨᱮᱭᱟᱜ ᱨᱮ ᱱᱟᱥᱮᱱᱟᱜ ᱟᱹᱞᱤᱧ ᱠᱚᱭᱚᱜ ᱟᱹᱞᱤᱧ ᱵᱮᱱ ᱥᱮ, ᱟᱨ ᱮᱠᱫᱚᱢ ᱟᱞᱚᱵᱮᱱ ᱵᱷᱟᱹᱵᱤᱜᱼᱟ᱾ ᱟᱵᱮᱱ ᱡᱟᱦᱟᱸ ᱵᱮᱱ ᱠᱷᱚᱡᱚᱜ ᱠᱟᱱᱟ, ᱡᱟᱦᱟᱸ ᱡᱚᱢᱤ ᱟᱵᱮᱱ ᱵᱮᱱ ᱠᱷᱚᱡᱚᱜ ᱠᱟᱱᱟ ᱵᱟᱝ, ᱚᱱᱟ ᱟᱵᱮᱱᱟᱜ ᱧᱩᱛᱩᱢ ᱨᱮ᱾ ᱢᱚᱱᱮ ᱵᱮᱱ ᱚᱱᱟ ᱫᱚ ᱟᱵᱮᱱᱟᱜ ᱜᱮ ᱦᱩᱭ ᱩᱛᱟᱹᱨ ᱠᱟᱱᱟ᱾ ᱚᱱᱟ ᱯᱩᱨᱟᱹ ᱡᱤᱢᱢᱮᱫᱟᱨ ᱟᱹᱞᱤᱧ ᱞᱤᱧ ᱦᱟᱛᱟᱣ ᱮᱫᱟ᱾ ᱵᱷᱮᱨᱤ ᱜᱩᱰ, ᱵᱷᱮᱨᱤ ᱜᱩᱰ᱾ ᱚᱱᱟᱜᱮ, ᱢᱟᱱᱮ, ᱵᱩᱡᱮᱫ ᱜᱮᱭᱟᱢ ᱛᱤᱱᱟᱹᱜ ᱴᱟᱠᱟ ᱤᱱᱵᱷᱮᱥᱴᱚᱜ ᱠᱟᱱᱟ᱾ ᱢᱳᱴ ᱠᱟᱛᱷᱟ, ᱚᱱᱟ ᱡᱚᱢᱤ ᱤᱧᱟᱹᱜ ᱪᱟᱹᱭ, ᱢᱟᱱᱮ ᱪᱟᱹᱭ, ᱴᱷᱤᱠ ᱜᱮᱭᱟ? ᱚᱱᱟ ᱞᱟᱹᱜᱤᱫ ᱡᱟᱦᱟᱸ ᱛᱤᱱᱟᱹᱜ ᱴᱟᱠᱟ ᱫᱩᱞ ᱨᱮᱭᱟᱜ, ᱩᱱᱟᱹᱜ ᱴᱟᱠᱟᱧ ᱫᱩᱞᱟ᱾ ᱠᱳᱱᱳ ᱨᱚᱠᱚᱢ ᱠᱟᱛᱮ ᱚᱸᱰᱮ ᱨᱮᱱ ᱦᱚᱲ ᱠᱚ ᱞᱟᱜᱟᱣ ᱠᱚ ᱦᱩᱭᱩᱜ ᱛᱟᱢ ᱜᱮᱭᱟ᱾ ᱟᱹᱞᱤᱧ ᱨᱮᱱ ᱦᱚᱲ ᱯᱩᱨᱟᱹ ᱠᱚ ᱪᱷᱩᱴᱟᱹᱣ ᱠᱟᱱᱟ᱾ ᱠᱳᱱᱳ ᱵᱷᱟᱹᱵᱤ ᱨᱮᱭᱟᱜ ᱫᱚᱨᱠᱟᱨ ᱵᱟᱹᱱᱩᱜᱼᱟ ᱜᱚᱢᱠᱮ᱾ ᱪᱮᱫ ᱦᱚᱸ ᱵᱷᱟᱹᱵᱤ ᱨᱮᱭᱟᱜ ᱫᱚᱨᱠᱟᱨ ᱵᱟᱹᱱᱩᱜᱼᱟ᱾ ᱟᱨ ᱠᱤᱪᱷᱩ ᱫᱤᱱ ᱵᱷᱤᱛᱤᱨ ᱨᱮᱜᱮ ᱚᱱᱟ ᱯᱩᱨᱟᱹ ᱮᱞᱟᱠᱟ ᱟᱵᱮᱱᱟᱜ ᱛᱤᱨᱮ᱾ ᱚᱸᱰᱮ ᱡᱟᱦᱟᱸ ᱛᱤᱱᱟᱹᱜ ᱟᱹᱫᱤᱵᱟᱹᱥᱤ ᱠᱚ ᱢᱮᱱᱟᱜ ᱠᱚᱣᱟ, ᱡᱟᱦᱟᱸ ᱛᱤᱱᱟᱹᱜ ᱢᱮᱱᱟᱜ ᱠᱚᱣᱟ, ᱡᱚᱛᱚ ᱞᱟᱜᱟ ᱨᱮᱱᱟᱜ ᱫᱟᱭᱤᱛᱛᱚ ᱟᱹᱞᱤᱧᱟᱜ, ᱴᱷᱤᱠ ᱜᱮᱭᱟ? ᱢᱟᱞᱟᱢᱟᱞ ᱩᱛᱟᱹᱨ ᱠᱟᱹᱢᱤ, ᱢᱟᱞᱟᱢᱟᱞ᱾ ᱟᱨ ᱱᱚᱣᱟ ᱠᱟᱛᱷᱟ ᱡᱮᱢᱚᱱ ᱚᱠᱚᱭ ᱴᱷᱮᱱ ᱦᱚᱸ ᱵᱟᱝ ᱵᱷᱟᱭᱨᱟᱞᱚᱜ ᱢᱟ, ᱴᱷᱤᱠ ᱜᱮᱭᱟ? ᱯᱨᱳ ᱯᱞᱮᱭᱟᱨ ᱠᱟᱱᱟᱞᱤᱧ, ᱯᱨᱳ ᱯᱞᱮᱭᱟᱨ᱾ ᱚᱱᱟ ᱠᱳᱱᱳ ᱜᱚᱱᱰᱚᱜᱳᱞ ᱟᱹᱞᱤᱧ ᱵᱟᱹᱞᱤᱧ ᱦᱩᱭ ᱦᱚᱪᱚᱣᱟᱜᱼᱟ, ᱟᱨ ᱚᱱᱟᱨᱮ ᱟᱵᱮᱱᱟᱜ ᱧᱩᱛᱩᱢ ᱦᱚᱸ ᱵᱟᱝ ᱦᱤᱡᱩᱜᱼᱟ᱾ ᱪᱮᱫ ᱞᱮᱠᱟ ᱵᱩᱫᱽᱫᱷᱤ ᱞᱤᱧ ᱞᱟᱜᱟᱣ ᱮᱫᱟ, ᱮᱠᱷᱟᱱ ᱟᱵᱮᱱ ᱚᱱᱟ ᱧᱮᱞ ᱵᱮᱱ᱾ ᱟᱪᱪᱷᱟ, ᱴᱷᱤᱠ ᱜᱮᱭᱟ, ᱟᱫᱚ ᱵᱟᱹᱧ ᱞᱮᱴ ᱮᱫᱟ, ᱡᱚᱨᱩᱨᱤ ᱢᱤᱴᱤᱝ ᱢᱮᱱᱟᱜᱼᱟ, ᱪᱟᱞᱟᱜ ᱦᱩᱭᱩᱜ ᱛᱤᱧᱟᱹ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱢᱟ ᱛᱚᱵᱮ, ᱡᱚᱦᱟᱨ, ᱡᱚᱦᱟᱨ, ᱡᱚᱦᱟᱨ᱾ ᱦᱳᱭ, ᱵᱟᱭ, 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 ᱵᱟᱭ᱾ ᱱᱟᱯᱟᱭ ᱛᱮ ᱪᱟᱞᱟᱜ ᱵᱮᱱ, ᱦᱳᱭ ᱥᱮ? ᱦᱮᱸ᱾ ᱠᱮᱵᱞᱟ, ᱦᱮᱭ, ᱚᱠᱟᱭᱮᱱᱟᱢ ᱭᱟ ᱟᱢ ᱫᱚ? ᱟᱨ ᱱᱩᱭ ᱦᱚᱸ᱾ ᱦᱮᱸ, ᱢᱮᱱᱫᱟᱹᱧ ᱟᱨ ᱛᱤᱱᱟᱹᱜ ᱫᱤᱱ ᱥᱚᱢᱚᱭ ᱞᱟᱜᱟᱜᱼᱟ? ᱩᱱᱠᱩ ᱚᱪᱚᱜ ᱛᱮ ᱟᱨ ᱛᱤᱱᱟᱹᱜ ᱫᱤᱱ ᱥᱚᱢᱚᱭ ᱞᱟᱜᱟᱜᱼᱟ? ᱚᱠᱟ ᱴᱷᱮᱡ ᱮᱴᱠᱮᱴᱚᱬᱮ ᱦᱩᱭᱩᱜ ᱠᱟᱱᱟ? ᱟᱨᱮ, ᱩᱱᱟᱹᱜ ᱯᱚᱭᱥᱟᱧ ᱯᱩᱨᱟᱹᱧ ᱫᱩᱞ ᱮᱫᱟ, ᱮᱱᱛᱮ ᱨᱮᱦᱚᱸ ᱵᱟᱝ ᱦᱩᱭᱩᱜ ᱠᱟᱱᱟ᱾ ᱡᱩᱫᱤ ᱵᱟᱝ ᱠᱚ ᱚᱪᱚᱜᱼᱟ ᱥᱮ, ᱡᱩᱫᱤ ᱵᱟᱝ ᱠᱚ ᱚᱪᱚᱜᱼᱟ, ᱛᱟᱦᱚᱞᱮ ᱫᱟᱞ ᱫᱟᱞ ᱛᱮ ᱞᱟᱜᱟ ᱠᱚ ᱦᱩᱭᱩᱜᱼᱟ᱾ ᱮᱱᱛᱮ ᱨᱮᱦᱚᱸ ᱡᱩᱫᱤ ᱵᱟᱝ ᱠᱚ ᱵᱩᱡᱟ ᱩᱱᱠᱩ ᱟᱹᱫᱤᱵᱟᱹᱥᱤ ᱠᱚ, ᱩᱱᱠᱩ ᱥᱟᱱᱛᱟᱲ ᱠᱚ, ᱛᱟᱦᱚᱞᱮ ᱩᱱᱠᱩᱣᱟᱜ ᱚᱱᱟ ᱚᱲᱟᱜ ᱠᱚᱨᱮ ᱥᱮᱸᱜᱮᱞ ᱡᱩᱸᱰᱤᱭᱟᱜ ᱯᱮ, ᱥᱮᱸᱜᱮᱞ᱾ ᱵᱩᱡᱷᱟᱹᱣ ᱠᱮᱫᱟᱢ ᱥᱮ? ᱟᱨ ᱢᱤᱫ ᱠᱟᱛᱷᱟ ᱵᱟᱹᱧ ᱟᱸᱡᱚᱢᱟ᱾ ᱟᱨ ᱠᱤᱪᱷᱩ ᱫᱤᱱ ᱵᱷᱤᱛᱤᱨ ᱨᱮ ᱚᱱᱟ ᱠᱟᱹᱢᱤ ᱦᱩᱭ ᱦᱚᱪᱚᱭᱟ᱾ ᱡᱟᱦᱟᱱᱟᱜ ᱵᱮᱵᱚᱥᱛᱷᱟ ᱠᱚᱨᱟᱣ ᱜᱮ ᱦᱩᱭᱩᱜᱼᱟ, ᱡᱟᱦᱟᱱᱟᱜ ᱵᱟᱝ ᱡᱟᱦᱟᱱᱟᱜ ᱵᱮᱵᱚᱥᱛᱷᱟ ᱠᱚᱨᱟᱣ ᱜᱮ ᱦᱩᱭᱩᱜᱼᱟ᱾ ᱵᱟᱠᱷᱟᱱ ᱱᱩᱜᱼᱩ ᱱᱩᱠᱩ ᱨᱟᱡᱽᱱᱤᱛᱤ ᱨᱮᱱ ᱯᱮᱴᱩᱠ ᱠᱚ, ᱱᱩᱠᱩ ᱞᱩᱵᱷᱤ ᱠᱚ ᱡᱚᱢᱤ ᱡᱟᱭᱜᱟ ᱨᱮᱡ ᱠᱟᱛᱮ ᱠᱚ ᱪᱟᱵᱟᱭᱟ᱾ ᱟᱵᱚ ᱠᱚᱣᱟᱜ ᱪᱮᱫ ᱜᱮ ᱵᱟᱝ ᱛᱟᱦᱮᱱᱟ᱾ ᱥᱟᱞᱟ ᱱᱩᱠᱩ ᱵᱷᱳᱴ ᱮᱢᱟ ᱠᱚᱢ, ᱱᱚᱣᱟ ᱞᱟᱹᱜᱤᱫ ᱵᱷᱳᱴ ᱞᱮ ᱮᱢᱟᱜ ᱠᱚᱣᱟ ᱡᱮ ᱵᱟᱝᱢᱟ ᱟᱞᱮᱭᱟᱜ ᱦᱚᱠ ᱟᱹᱭᱫᱟᱹᱨ ᱞᱟᱹᱜᱤᱫ, ᱨᱮᱸᱜᱮᱡ ᱦᱚᱲᱟᱜ ᱦᱚᱠ ᱟᱹᱭᱫᱟᱹᱨ ᱞᱟᱹᱜᱤᱫ, ᱡᱚᱢᱤ ᱡᱟᱭᱜᱟ ᱞᱟᱹᱜᱤᱫ ᱱᱩᱠᱩ ᱠᱚ ᱞᱟᱹᱲᱦᱟᱹᱭᱟ᱾ ᱢᱮᱱᱠᱷᱟᱱ ᱵᱟᱝ, ᱩᱱᱠᱩ ᱠᱚᱨᱯᱳᱨᱮᱴ, ᱩᱱᱠᱩᱣᱟᱜ ᱡᱟᱸᱜᱟ ᱨᱮᱠᱚ ᱚᱸᱵᱟᱜ ᱮᱱᱟ᱾ ᱡᱟᱦᱟᱱᱟᱜ ᱪᱤᱠᱟᱹᱣ ᱜᱮ ᱦᱩᱭᱩᱜᱼᱟ, ᱡᱩᱢᱤᱫ ᱠᱚ ᱦᱩᱭᱩᱜ ᱜᱮᱭᱟ, ᱵᱟᱝᱠᱷᱟᱱ ᱰᱟᱦᱟᱨ ᱵᱟᱹᱱᱩᱜᱼᱟ᱾ ᱡᱚᱦᱟᱨ ᱜᱮ ᱥᱟᱱᱟᱢ ᱠᱚ᱾ ᱱᱚᱣᱟ ᱦᱩᱞᱥᱟᱹᱭ ᱴᱟᱺᱰᱤ ᱨᱮ ᱥᱮᱴᱮᱨ ᱟᱠᱟᱱ ᱥᱟᱱᱟᱢ ᱫᱤᱥᱚᱢ ᱯᱮᱲᱟ ᱦᱚᱲ ᱠᱚ, ᱤᱧ ᱯᱟᱦᱴᱟ ᱠᱷᱚᱱ ᱦᱩᱞᱥᱟᱹᱭ ᱡᱚᱦᱟᱨ ᱵᱟᱲᱟᱭ ᱦᱚᱪᱚᱭᱮᱫ ᱯᱮᱭᱟ᱾ ᱛᱮᱦᱮᱧ ᱱᱚᱣᱟ ᱦᱩᱞᱥᱟᱹᱭ ᱴᱟᱺᱰᱤ ᱨᱮ, ᱛᱮᱦᱮᱧ ᱱᱚᱣᱟ ᱟᱠᱷᱲᱟ ᱨᱮ ᱟᱵᱚ ᱪᱮᱫᱟᱜ ᱵᱚᱱ ᱡᱟᱣᱨᱟ ᱟᱠᱟᱱᱟ? ᱪᱮᱫᱟᱜ? ᱪᱮᱫᱟᱜ ᱥᱮ ᱟᱵᱚᱣᱟᱜ ᱦᱚᱠ ᱟᱹᱭᱫᱟᱹᱨ, ᱟᱵᱚᱣᱟᱜ ᱡᱚᱢᱤ ᱡᱟᱭᱜᱟ, ᱟᱵᱚᱣᱟᱜ ᱵᱷᱟᱥᱟ ᱟᱵᱚ ᱵᱟᱧᱪᱟᱣ ᱦᱩᱭᱩᱜ ᱛᱟᱵᱚᱱᱟ᱾ ᱵᱟᱝᱠᱷᱟᱱ ᱧᱮᱞᱮᱫ ᱜᱮᱭᱟᱵᱚᱱ, ᱠᱤᱪᱷᱩ ᱫᱤᱱ ᱞᱟᱦᱟ ᱜᱮ ᱩᱱᱠᱩ ᱨᱟᱡᱽᱱᱤᱛᱤ ᱨᱮᱱ ᱩᱱᱠᱩ ᱪᱮᱞᱟ ᱪᱟᱢᱩᱱᱰᱟ ᱠᱚ ᱦᱮᱡ ᱠᱟᱛᱮ ᱟᱵᱚ ᱫᱷᱚᱢᱠᱤ ᱠᱚ ᱮᱢ ᱦᱚᱴᱚᱣᱟᱜ ᱵᱚᱱᱟ ᱡᱮ ᱱᱚᱣᱟ ᱟᱯᱮᱭᱟᱜ ᱡᱚᱢᱤ ᱡᱟᱭᱜᱟ ᱠᱷᱚᱱ, ᱟᱯᱮᱭᱟᱜ ᱱᱚᱣᱟ ᱚᱲᱟᱜ ᱫᱩᱣᱟᱹᱨ ᱠᱷᱚᱱ ᱟᱯᱮ ᱩᱰᱩᱝᱚᱜ ᱯᱮ, ᱵᱟᱝᱠᱷᱟᱱ ᱫᱟᱞ ᱫᱟᱞ ᱛᱮᱞᱮ ᱞᱟᱜᱟ ᱯᱮᱭᱟ, ᱵᱟᱝᱠᱷᱟᱱ ᱱᱚᱣᱟ ᱚᱲᱟᱜ ᱨᱮ ᱥᱮᱸᱜᱮᱞ ᱞᱮ ᱡᱩᱸᱰᱤ ᱟᱯᱮᱭᱟ᱾ ᱟᱨ ᱛᱤᱱᱟᱹᱜ ᱫᱤᱱ ᱛᱷᱤᱨ ᱵᱚᱱ ᱛᱟᱦᱮᱱᱟ? ᱟᱨ ᱛᱤᱱᱟᱹᱜ ᱫᱤᱱ? ᱪᱮᱠᱟ ᱛᱮᱵᱚᱱ ᱛᱷᱤᱨ ᱛᱟᱦᱮᱸ ᱫᱟᱲᱮᱭᱟᱜ ᱠᱟᱱᱟ? ᱪᱮᱫᱟᱜ ᱟᱵᱚᱣᱟᱜ ᱢᱚᱱᱮ ᱨᱮ ᱥᱮᱸᱜᱮᱞ ᱵᱟᱝ ᱡᱩᱞᱩᱜ ᱠᱟᱱᱟ? ᱪᱮᱫᱟᱜ ᱡᱩᱞᱩᱜᱼᱟ? ᱪᱮᱫᱟᱜ ᱥᱮ ᱟᱵᱚᱣᱟᱜ ᱡᱩᱢᱤᱫ ᱜᱮ ᱵᱟᱹᱱᱩᱜᱼᱟ᱾ ᱱᱚᱣᱟ ᱦᱩᱞᱥᱟᱹᱭ ᱥᱮᱸᱜᱮᱞ ᱡᱩᱞ ᱞᱟᱹᱜᱤᱫ ᱛᱮ ᱟᱵᱚᱣᱟᱜ ᱡᱩᱢᱤᱫ ᱞᱟᱹᱠᱛᱤ ᱠᱟᱱᱟ᱾ ᱟᱵᱚ ᱚᱞᱚᱜ ᱯᱟᱲᱦᱟᱣ ᱠᱷᱚᱱ ᱥᱟᱦᱟᱣ ᱠᱟᱛᱮ ᱚᱠᱟᱨᱮ ᱢᱮᱱᱟᱜ ᱵᱚᱱᱟ? ᱦᱟᱱᱟ ᱪᱷᱟᱹᱯᱨᱤ ᱴᱟᱺᱰᱤ ᱨᱮ᱾ ᱪᱮᱠᱟᱛᱮ ᱦᱩᱭᱩᱜᱼᱟ? ᱟᱵᱚᱣᱟᱜ ᱦᱚᱠ ᱟᱹᱭᱫᱟᱹᱨ ᱪᱮᱠᱟ ᱛᱮᱵᱚᱱ ᱵᱩᱡᱷᱟᱹᱣᱟ? ᱟᱵᱚ ᱦᱚᱠ ᱟᱹᱭᱫᱟᱹᱨ ᱵᱚᱱ ᱵᱩᱡᱷᱟᱹᱣᱟ, ᱟᱵᱚᱣᱟᱜ ᱥᱚᱝᱵᱤᱫᱷᱟᱱ ᱯᱟᱲᱦᱟᱣ ᱦᱩᱭᱩᱜ ᱛᱟᱵᱚᱱᱟ᱾ ᱢᱮᱱᱠᱷᱟᱱ ᱚᱸᱰᱮ ᱢᱟ ᱚᱠᱚᱭᱟᱜ ᱢᱮᱫ ᱵᱟᱝ ᱰᱷᱟᱝᱚᱜᱼᱟ᱾ ᱟᱵᱚᱣᱟᱜ ᱢᱮᱫ ᱰᱷᱟᱝᱚᱜᱼᱟ ᱚᱠᱟᱨᱮ ᱪᱷᱟᱯᱨᱤ ᱚᱨᱠᱮᱥᱴᱨᱟ ᱯᱨᱳᱜᱨᱟᱢ ᱦᱩᱭᱩᱜ ᱠᱟᱱᱟ, ᱚᱠᱟᱨᱮ ᱚᱠᱚᱭ ᱨᱮᱱ ᱵᱟᱹᱦᱩᱭ ᱫᱟᱹᱲ ᱠᱮᱫᱟ, ᱚᱠᱟᱨᱮ ᱪᱮᱫ ᱪᱤᱠᱟᱹᱭᱮᱱᱟ, ᱱᱚᱣᱟ ᱨᱮ ᱟᱵᱚ ᱡᱷᱟᱹᱞᱤ ᱢᱮᱱᱟᱜ ᱵᱚᱱᱟ᱾ ᱚᱠᱚᱭ ᱠᱚᱠᱚ ᱛᱟᱯᱟᱢ ᱠᱟᱱᱟ ᱩᱱᱠᱩ ᱵᱚᱱ ᱩᱭᱩᱝ ᱠᱚᱣᱟ, ᱦᱮᱸ, ᱟᱹᱰᱤ ᱢᱚᱡᱽ ᱠᱚ ᱛᱟᱯᱟᱢ ᱠᱟᱱᱟ᱾ ᱟᱨ ᱦᱟᱺᱰᱤ ᱵᱷᱟᱹᱴᱤ, ᱯᱟᱹᱣᱨᱟᱹ ᱵᱷᱟᱹᱴᱤ, ᱱᱚᱣᱟ ᱜᱮ ᱟᱵᱚ ᱚᱲᱟᱜ ᱫᱩᱣᱟᱹᱨ ᱠᱟᱱ ᱛᱟᱵᱚᱱᱟ᱾ ᱟᱫᱚ ᱦᱳ, ᱱᱚᱝᱠᱟ ᱠᱟᱛᱮ ᱟᱵᱚᱣᱟᱜ ᱡᱚᱢᱤ ᱡᱟᱭᱜᱟ ᱠᱚ ᱨᱮᱡ ᱛᱟᱵᱚᱱᱟ, ᱥᱮᱠᱚ ᱱᱟᱯᱟᱭ ᱠᱚ ᱫᱚᱦᱚ ᱵᱚᱱᱟ? ᱱᱚᱝᱠᱟ ᱨᱮᱫᱚ ᱪᱮᱫ ᱜᱮ ᱵᱟᱝ ᱦᱩᱭᱩᱜᱼᱟ᱾ ᱞᱟᱦᱟᱛᱮ ᱚᱱᱟ ᱦᱟᱺᱰᱤ ᱵᱷᱟᱹᱴᱤ, ᱯᱟᱹᱣᱨᱟᱹ ᱵᱷᱟᱹᱴᱤ ᱵᱟᱹᱜᱤᱭ ᱢᱮ᱾ ᱪᱷᱟᱹᱯᱨᱤ ᱚᱲᱟᱜ, ᱚᱱᱟ ᱪᱷᱟᱹᱯᱨᱤᱭᱟᱜ ᱯᱨᱳᱜᱨᱟᱢ, ᱚᱱᱟ ᱠᱚ ᱵᱟᱹᱜᱤᱭ ᱢᱮ᱾ ᱟᱨ ᱦᱤᱡᱩᱜ ᱢᱮ, ᱡᱩᱢᱤᱫᱚᱜ ᱢᱮ᱾ ᱟᱢᱟᱜ ᱩᱯᱨᱩᱢ, ᱟᱢᱟᱜ ᱦᱚᱠ ᱟᱹᱭᱫᱟᱹᱨ ᱟᱢ ᱡᱩᱫᱤ ᱵᱟᱧᱪᱟᱣ ᱥᱟᱱᱟ ᱢᱮᱭᱟ, ᱵᱟᱝᱠᱷᱟᱱ ᱜᱟᱯᱟ ᱜᱮ ᱦᱟᱸᱜ ᱩᱱᱠᱩ ᱦᱮᱡ ᱠᱟᱛᱮ ᱟᱢᱟᱜ ᱚᱲᱟᱜ ᱫᱩᱣᱟᱹᱨ ᱠᱚ ᱨᱮᱡ ᱢᱮᱭᱟ, ᱟᱢᱟᱜ ᱡᱚᱢᱤ ᱡᱟᱭᱜᱟ ᱠᱚ ᱨᱮᱡ ᱢᱮᱭᱟ᱾ ᱚᱠᱟᱨᱮᱢ ᱪᱟᱞᱟᱜᱼᱟ? ᱟᱢ ᱵᱟᱢ ᱵᱟᱲᱟᱭᱟ ᱱᱚᱣᱟ ᱡᱚᱢᱤ, ᱱᱚᱣᱟ ᱡᱟᱭᱜᱟ, ᱱᱚᱣᱟ ᱦᱟᱥᱟ ᱚᱠᱚᱭᱮ ᱵᱮᱱᱟᱣ ᱠᱟᱫᱟ? ᱟᱨᱮ, ᱱᱚᱣᱟ ᱫᱷᱟᱹᱨᱛᱤ ᱨᱮ, ᱱᱚᱣᱟ ᱟᱵᱚ ᱚᱱᱟ ᱵᱷᱟᱨᱚᱛ ᱫᱤᱥᱚᱢ ᱨᱮ ᱦᱮᱡ ᱟᱠᱟᱱ ᱮᱛᱚᱦᱚᱵ ᱢᱟᱹᱱᱢᱤ ᱫᱚ ᱟᱵᱚ ᱜᱮ ᱠᱟᱱᱟ ᱵᱚᱱ᱾ ᱢᱮᱱᱠᱷᱟᱱ ᱡᱟᱦᱟᱸ ᱡᱚᱢᱤ ᱡᱟᱭᱜᱟ, ᱡᱟᱦᱟᱸ ᱵᱟᱜᱽ ᱠᱚ, ᱵᱷᱟᱞᱩᱠ ᱠᱚ, ᱡᱚᱱᱛᱩ ᱡᱟᱱᱣᱟᱨ ᱠᱚ ᱞᱟᱜᱟ ᱠᱟᱛᱮ, ᱱᱚᱣᱟ ᱵᱤᱨ ᱥᱟᱯᱷᱟ ᱠᱟᱛᱮ, ᱱᱚᱣᱟ ᱵᱤᱨ ᱟᱵᱚ ᱵᱚᱱ ᱵᱟᱧᱪᱟᱣ ᱮᱫᱟ, ᱱᱚᱣᱟ ᱡᱚᱢᱤ ᱡᱟᱭᱜᱟ ᱟᱵᱚ ᱵᱚᱱ ᱵᱮᱱᱟᱣ ᱠᱟᱫᱟ, ᱟᱨ ᱚᱱᱟ ᱡᱚᱢᱤ ᱡᱟᱭᱜᱟ ᱨᱮ ᱵᱟᱹᱭᱨᱤ ᱠᱚ ᱦᱮᱡ ᱠᱟᱛᱮ ᱟᱵᱚ ᱠᱚ ᱨᱮᱡ ᱮᱫ ᱵᱚᱱᱟ᱾ ᱟᱨ ᱟᱵᱚ ᱛᱷᱤᱨ ᱛᱷᱟᱨ ᱢᱮᱱᱟᱜ ᱵᱚᱱᱟ ᱯᱟᱹᱣᱨᱟᱹ ᱵᱷᱟᱹᱴᱤ, ᱦᱟᱺᱰᱤ ᱵᱷᱟᱹᱴᱤ ᱠᱚᱨᱮ, ᱱᱤᱡᱮᱨᱟᱜ ᱵᱮᱠᱛᱤᱜᱚᱛᱚ ᱡᱷᱚᱜᱽᱲᱟ ᱨᱮ, ᱦᱤᱝᱥᱟᱹ, ᱦᱤᱥᱟᱹ ᱥᱩᱭᱟᱹ᱾ ᱱᱟᱥᱮᱱᱟᱜ ᱞᱟᱡᱟᱣ ᱫᱚᱨᱠᱟᱨ᱾ ᱟᱫᱚ ᱱᱚᱣᱟ ᱜᱤᱧ ᱢᱮᱱᱟ, ᱡᱩᱫᱤ ᱟᱵᱚᱣᱟᱜ ᱦᱟᱥᱟ ᱵᱟᱧᱪᱟᱣ ᱨᱮᱭᱟᱜ ᱢᱮᱱᱟᱜ ᱛᱟᱵᱚᱱᱟ, ᱩᱱᱠᱩ ᱵᱟᱹᱭᱨᱤ ᱠᱷᱚᱱ ᱟᱵᱚ ᱵᱟᱧᱪᱟᱣ ᱨᱮᱭᱟᱜ ᱢᱮᱱᱟᱜᱼᱟ, ᱛᱚ ᱫᱚᱥᱟᱨ ᱦᱩᱞ ᱛᱟᱵᱚᱱ ᱯᱮ᱾ ᱫᱚᱥᱟᱨ ᱦᱩᱞ ᱨᱮᱭᱟᱜ ᱞᱟᱹᱠᱛᱤ ᱢᱮᱱᱟᱜᱼᱟ᱾ ᱱᱟᱥᱮ ᱱᱟᱥᱮ ᱵᱤᱥᱚᱭ ᱛᱮᱜᱮ ᱠᱚᱱᱴᱨᱳᱵᱷᱟᱨᱥᱤ ᱛᱤᱸᱜᱩᱜ ᱠᱟᱱ ᱛᱟᱵᱚᱱᱟ᱾ ᱚᱱᱟ ᱠᱷᱟᱹᱛᱤᱨ ᱥᱟᱱᱟᱢ ᱫᱤᱥᱚᱢ ᱦᱚᱲ ᱠᱚᱴᱷᱮᱱ ᱟᱨᱫᱟᱥ ᱤᱧ ᱫᱚᱦᱚᱭᱮᱫᱟ ᱡᱮ ᱟᱵᱚ ᱵᱚᱱ ᱡᱩᱢᱤᱫᱚᱜ ᱢᱟ᱾ ᱢᱟ ᱛᱚᱵᱮ ᱥᱟᱱᱟᱢ ᱠᱚ ᱩᱞᱜᱩᱞᱟᱱ ᱦᱩᱞᱥᱟᱹᱭ ᱡᱤᱛᱠᱟᱹᱨ᱾